ᱠᱷᱟᱹᱞᱤ ᱠᱚ ᱴᱩᱴᱤ ᱜᱚᱡ ᱠᱮᱫ ᱠᱚᱣᱟ, ᱤᱱᱟᱹᱜ ᱨᱮᱫᱚ ᱵᱟᱠᱚ ᱨᱟᱹᱥᱠᱟᱹᱭᱮᱱᱟ᱾ ᱮᱱᱠᱟ ᱪᱮ ᱟᱵᱚ ᱜᱚᱡᱟᱠᱟᱱ ᱠᱚᱲᱟ ᱟᱨ ᱠᱩᱲᱤ ᱠᱚᱣᱟᱜ ᱜᱤᱱᱤ ᱩᱵ ᱠᱚᱠᱚ ᱜᱮᱫ ᱠᱮᱫ ᱠᱚᱣᱟ ᱠᱚ᱾ ᱚᱠᱟ ᱪᱤ ᱱᱚᱣᱟ ᱢᱤᱫᱴᱟᱝ ᱥᱚᱵᱷᱭᱚ ᱥᱚᱢᱟᱡᱽ ᱨᱮ, ᱢᱤᱫᱴᱟᱝ ᱜᱚᱱᱚᱛᱚᱱᱛᱨᱚ ᱨᱟᱥᱴᱨᱚ ᱨᱮ, ᱢᱤᱫᱴᱟᱝ ᱯᱟᱞᱮ ᱥᱚᱛᱨᱩ ᱫᱤᱥᱚᱢ ᱨᱮᱱ ᱢᱤᱫᱴᱟᱝ ᱥᱚᱛᱨᱩ ᱥᱟᱞᱟᱜ ᱦᱚᱸ ᱚᱱᱠᱟ, ᱢᱟᱱᱮ ᱤᱭᱟᱹ ᱫᱚ, ᱵᱮᱵᱚᱦᱟᱨ ଦୋ ᱯᱟᱞᱮ ᱵᱟᱭ ᱧᱮᱞ ᱫᱟᱲᱮᱭᱟᱜᱼᱟ᱾ ସ୍ତରରେ ᱠᱚ ᱯᱨᱤᱯᱮᱭᱟᱨ ᱮᱫᱟ᱾ ᱪᱤᱠᱟ ᱚᱸᱰᱮ ᱡᱟᱭᱜᱟ ᱠᱟᱞᱮ ᱮᱢᱮᱭᱟ, ᱚᱸᱰᱮ ᱟᱞᱮ ᱤᱱᱰᱟᱥᱴᱨᱤ ᱠᱟ ᱫᱚᱨᱠᱟᱨᱟ, ᱟᱞᱮ ᱡᱟᱦᱟᱱ ᱢᱟᱭᱤᱱᱥ ᱠᱟ ᱫᱚᱨᱠᱟᱨᱟ, ᱟᱞᱮᱭᱟᱜ ᱡᱟᱭᱜᱟ ᱫᱚᱨᱠᱟᱨᱟ, ᱟᱞᱮ ᱟᱹᱫᱤᱵᱟᱹᱥᱤ ᱦᱚᱲ ᱠᱚ, ᱟᱞᱮ ᱪᱟᱥᱵᱟᱥ ᱦᱚᱲ ᱠᱚ, ᱟᱞᱮ ᱪᱟᱥᱵᱟᱥ ᱠᱚ ᱪᱟᱞᱟᱣᱱᱟ᱾ ᱤᱱᱟᱹ ᱢᱮᱱᱛᱮ ᱚᱱᱟ ᱫᱚ ᱱᱮᱠᱥᱴ ᱡᱟᱢᱤ ᱚᱫᱷᱤᱜᱨᱚᱦᱚᱱ ᱡᱟᱡᱽᱯᱩᱨ ᱠᱟᱞᱤᱠᱟᱱᱚᱜᱚᱨ ᱠᱟᱞᱮ ᱵᱟᱭ ᱫᱟᱹᱭ ᱦᱚᱪᱚ ᱠᱚᱣᱟ᱾ ᱟᱫᱚ ᱤᱱᱟᱹ ᱞᱟᱹᱜᱤᱫ ᱥᱚᱨᱠᱟᱨ ᱚᱸᱰᱮ ᱢᱤᱥᱮ ᱡᱩᱫᱤ ᱡᱚᱵᱚᱨᱫᱚᱥᱛᱤ ᱞᱮᱭᱟ, ᱮᱸᱰᱮ ᱫᱚ 2006 ᱥᱮᱫ ᱛᱮ ᱵᱷᱚᱭᱚᱝᱠᱚᱨ ᱯᱚᱨᱤᱬᱟᱢ ᱦᱚᱵᱟᱣᱟ᱾ ᱮᱱ ᱯᱚᱨᱤᱬᱟᱢ ᱞᱟᱹᱜᱤᱫ ᱥᱚᱨᱠᱟᱨ ᱦᱚᱸ ᱫᱟᱹᱭᱩᱜᱼᱟ, ᱚᱸᱰᱮ ᱱᱮᱱ ᱠᱚᱨᱯᱳᱨᱮᱴ ᱥᱮᱠᱴᱚᱨ ᱦᱚᱸ ᱫᱟᱹᱭᱩᱜᱼᱟ᱾ ᱥᱟᱨᱟ ᱵᱷᱟᱨᱚᱛ ᱨᱮ ᱪᱚᱦᱚᱲᱮ ᱥᱨᱤᱥᱴᱤ ᱞᱮᱫᱼᱟ ᱡᱮ ᱡᱚᱛᱚ ᱟᱹᱫᱤᱵᱟᱹᱥᱤ ᱠᱚᱣᱟᱜ ᱩᱵ ᱢᱮᱫ ᱡᱚᱨᱚ ᱞᱮᱫᱼᱟ᱾ ᱢᱤᱫ ᱫᱤᱱ ᱛᱮ ᱯᱩᱞᱤᱥ ᱠᱚᱣᱟᱜ ᱜᱩᱞᱤ ᱛᱮ 14 ᱦᱚᱲ ᱠᱚ ᱜᱚᱡ ᱞᱮᱱᱟ ᱥᱚᱨᱠᱟᱨ ᱵᱤᱨᱳᱫᱷ ᱨᱮ ᱛᱟᱯᱟᱢ ᱠᱷᱟᱹᱛᱤᱨ᱾ ᱟᱠᱚᱣᱟᱜ ᱵᱷᱤᱴᱟᱹ ᱢᱟᱹᱴᱤ ᱚᱛ ᱦᱟᱥᱟ ᱥᱚᱨᱠᱟᱨ ᱟᱞᱚ ᱤᱫᱤ ᱫᱟᱲᱮᱭᱟᱜ ᱠᱷᱟᱹᱛᱤᱨ ᱥᱚᱨᱠᱟᱨ ᱵᱤᱨᱳᱫᱷ ᱨᱮ ᱠᱚ ᱛᱟᱯᱟᱢ ᱞᱮᱱᱟ ᱟᱨ ᱟᱠᱚᱣᱟᱜ ᱢᱟᱭᱟᱢ ᱞᱤᱸᱡᱤ ᱞᱮᱱᱟ 14 ᱦᱚᱲᱟᱜ᱾ ᱟᱨ ᱚᱱᱟ ᱴᱷᱟᱶ ᱨᱮ ᱱᱤᱛᱚᱜ ᱤᱧ ᱥᱮᱴᱮᱨ ᱟᱠᱟᱱᱟ, ᱡᱟᱦᱟᱸ ᱴᱷᱟᱶ ᱨᱮ ᱱᱤᱛᱚᱜ ᱛᱩᱯᱩᱫ ᱛᱟᱯᱟᱢ ᱞᱮᱱᱟ, 14 ᱦᱚᱲᱟᱜ ᱢᱟᱭᱟᱢ ᱞᱤᱸᱡᱤ ᱞᱮᱱᱟ ᱚᱱᱟ ᱴᱷᱟᱶ, ᱡᱟᱦᱟᱸ ᱫᱚ ᱡᱟᱡᱽᱯᱩᱨ ᱡᱮᱞᱟ ᱨᱮᱭᱟᱜ ᱠᱚᱞᱤᱝᱜᱚᱱᱚᱜᱚᱨ ᱠᱳᱢᱯᱟᱱᱤ, ᱚᱱᱟ ᱴᱷᱟᱶ ᱨᱮᱠᱚ ᱛᱩᱯᱩᱫ ᱛᱟᱯᱟᱢ ᱞᱮᱱᱟ᱾ ᱟᱨ ᱛᱮᱦᱮᱧ ᱚᱱᱠᱟᱜᱮ 2 ᱡᱟᱱᱩᱣᱟᱨᱤ 2025 ᱢᱚᱥᱤᱦᱟ ᱨᱮ ᱛᱮᱦᱮᱧ ᱥᱚᱦᱤᱫ ᱫᱤᱵᱚᱥ ᱱᱚᱣᱟ ᱴᱷᱟᱶ ᱨᱮᱱ ᱟᱹᱫᱤᱵᱟᱹᱥᱤ ᱠᱚᱠᱚ ᱢᱟᱱᱟᱣᱮᱫᱼᱟ᱾ ᱩᱱᱠᱩ ᱡᱟᱦᱟᱸᱭ ᱠᱚ ᱥᱚᱦᱤᱫ ᱞᱮᱱᱟ, ᱩᱱᱠᱩ ᱠᱚ ᱛᱮᱦᱮᱧ ᱱᱚᱰᱮ ᱠᱚ ᱢᱟᱱᱟᱣᱮᱫᱼᱟ᱾ ᱵᱚᱸᱜᱟ ᱵᱩᱨᱩ ᱪᱟᱵᱟ ᱟᱠᱟᱱᱟ, ᱱᱤᱛᱚᱜ ᱨᱟᱞᱤ ᱚᱰᱚᱠᱚᱜᱼᱟ᱾ ᱨᱟᱞᱤ ᱠᱟᱛᱮ ᱠᱚ ᱥᱮᱱᱚᱜᱼᱟ ᱡᱟᱦᱟᱸ ᱨᱮ ᱩᱱᱠᱩ 14 ᱦᱚᱲᱟᱜ 14 ᱡᱚᱱᱟᱜ ᱥᱟᱢᱩᱦᱤᱠ ᱥᱚᱵᱚᱫᱟᱦᱚ ᱢᱤᱫ ᱫᱷᱟᱣ ᱛᱮ 14 ᱦᱚᱲ ᱡᱟᱦᱟᱸ ᱨᱮᱠᱚ ᱨᱟᱯᱟᱜ ᱞᱮᱱᱟ, ᱚᱸᱰᱮ ᱥᱮᱴᱮᱨ ᱠᱟᱛᱮ ᱟᱭᱢᱟ ᱜᱟᱱ ᱠᱟᱹᱢᱤ ᱦᱚᱨᱟ ᱢᱮᱱᱟᱜᱼᱟ᱾ ᱛᱚᱵᱮ ᱛᱮᱦᱮᱧᱟᱜ ᱱᱚᱣᱟ ᱱᱤᱛᱚᱜᱟᱜ ᱜᱨᱟᱣᱩᱱᱰ ᱡᱤᱨᱳ ᱠᱷᱚᱱ ᱤᱧ ᱜᱮ ᱵᱚᱥᱚᱱᱛᱚ ᱥᱚᱨᱮᱱ, ᱟᱹᱫᱤᱢ ᱱᱤᱭᱩᱡᱽ᱾ ᱪᱚᱠᱨᱚᱫᱷᱚᱨ ᱟᱞᱰᱟ, ᱛᱚ ᱥᱩᱠᱤᱱᱫᱟ ᱱᱟᱜᱚᱨᱤᱠ ᱥᱩᱨᱚᱠᱠᱷᱟ ᱢᱚᱧᱪ ᱨᱮᱱ ᱟᱵᱟᱦᱚᱠ ᱢᱮᱱᱟᱜ ᱞᱤᱧᱟ᱾ ᱟᱫᱚ ᱵᱤᱥᱛᱷᱟᱯᱤᱛᱚ ᱡᱚᱢᱤ ᱦᱚᱨᱟ ᱠᱷᱮᱛᱤᱜᱨᱚᱥᱛᱚ ᱵᱤᱪᱟᱨ ᱢᱚᱧᱪᱚ ᱨᱮᱱ ᱩᱯᱚᱫᱮᱥᱴᱟ ᱠᱟᱱᱟᱞᱤᱧ᱾ ᱛᱤᱱᱟᱹᱜ ᱵᱤᱱ ᱠᱟᱡᱤᱭᱟ ᱛᱮᱦᱮᱧᱟᱜ ᱫᱤᱱ ᱨᱮ ᱟᱵᱚᱨᱮᱱ ᱦᱚᱲ ᱠᱚ ᱜᱚᱡ ᱦᱚᱪᱚ ᱞᱮᱱᱟ ᱠᱳᱢᱯᱟᱱᱤ ᱨᱮᱱ ᱦᱚᱲ ᱴᱷᱮᱱ ᱠᱷᱚᱱ? ᱛᱤᱱᱟᱹᱜ ᱵᱤᱱ ᱠᱟᱡᱤᱭᱟ ᱮᱱᱟ ᱢᱮᱱᱛᱮ? ᱦᱳᱭ, ᱱᱚᱣᱟ ᱫᱚ ᱛᱮᱦᱮᱧ ᱡᱚ ᱟᱹᱵᱤᱱ ᱵᱤᱱ ᱞᱟᱹᱭ ᱠᱟᱱᱟ ᱡᱮ ᱜᱚᱡ ᱦᱚᱪᱚ ᱞᱮᱱᱟ ᱠᱚ ᱢᱮᱱᱛᱮᱭᱟᱜ ᱠᱟᱛᱷᱟ, ᱜᱚᱡ ᱫᱚ ᱵᱟᱠᱚ ᱜᱚᱡ ᱞᱮᱱᱟ, ᱩᱱᱠᱩ ᱜᱚᱜᱚᱡ ᱠᱚ ᱜᱚᱡ ᱞᱮᱫ ᱠᱚᱣᱟ᱾ ᱛᱚ ᱱᱚᱣᱟ ᱫᱚ ᱠᱟᱛᱷᱟ ᱦᱩᱭᱩᱜ ᱠᱟᱱᱟ, ᱱᱩᱠᱩ ᱡᱚ ᱪᱷᱟᱹᱛᱤᱠ ᱥᱚᱨᱠᱟᱨ, ᱛᱚ ᱚᱱᱟ ᱥᱚᱢᱚᱭ ᱨᱮ ᱡᱚ ᱵᱤᱡᱮᱰᱤ, ᱵᱤᱡᱮᱯᱤ ᱜᱚᱵᱷᱢᱮᱱᱴ ᱡᱚ ᱡᱚᱭᱮᱱᱴ ᱜᱚᱵᱷᱢᱮᱱᱴ ᱛᱟᱦᱮᱸ ᱞᱮᱱᱟ, ᱚᱱᱟ ᱥᱚᱢᱚᱭ ᱨᱮ ᱱᱚᱰᱮ ᱡᱚ ᱡᱚᱢᱤ ᱚᱫᱷᱤᱜᱨᱚᱦᱚᱬ ᱦᱩᱭ ᱞᱮᱱᱟ᱾ ᱛᱚ ᱮᱱᱟ ᱡᱚᱢᱤ ᱚᱫᱷᱤᱜᱨᱚᱦᱚᱬ ᱟᱹᱰᱤ ᱚᱱᱱᱟᱭ ᱩᱯᱟᱭ ᱨᱮ ᱦᱩᱭ ᱞᱮᱱᱟ, ᱚᱠᱟ ᱪᱤ ᱱᱤᱥᱪᱤᱱᱛᱚ ᱵᱷᱟᱵᱽ ᱨᱮ ᱥᱚᱝᱵᱤᱫᱷᱟᱱ ᱵᱤᱨᱳᱫᱷᱤ ᱟᱨ ᱟᱭᱤᱱ ᱵᱤᱨᱳᱫᱷᱤ ᱛᱟᱦᱮᱸ ᱞᱮᱱᱟ᱾ ᱛᱚᱵᱮ ᱟᱵᱚᱣᱟᱜ ᱡᱚ ᱡᱚᱞ ᱡᱚᱝᱜᱚᱞ ᱡᱚᱢᱤᱱ ᱪᱮᱛᱟᱱ ᱨᱮ ᱡᱚ ᱦᱚᱲ ᱠᱚᱣᱟᱜ ᱡᱚ ᱚᱫᱷᱤᱠᱟᱨ ᱢᱮᱱᱟᱜᱼᱟ, ᱦᱮᱸ, ᱚᱱᱟ ᱚᱫᱷᱤᱠᱟᱨ ᱠᱚ ᱦᱚᱲ ᱠᱚᱠᱚ ᱱᱟᱢᱮ ᱢᱟᱠᱚ, ᱟᱫᱚ ᱤᱱᱟᱹ ᱥᱚᱨᱠᱟᱨ ᱮᱢᱟ ᱠᱚ ᱠᱷᱟᱡ, ᱤᱱᱟᱹ ᱠᱟᱡᱽ ᱞᱟᱹᱜᱤᱫ ᱛᱮ ᱟᱨ ᱱᱤᱭᱟᱹ ᱡᱚ ᱚᱱᱱᱟᱭ ᱩᱯᱟᱭ ᱛᱮ ᱡᱚ ᱦᱟᱥᱟ ᱠᱚ ᱤᱫᱤᱭ ᱠᱟᱱᱟ, ᱚᱱᱠᱟ ᱟᱞᱚ ᱢᱟᱠᱚ ᱤᱫᱤᱭ ᱠᱟ ᱢᱮᱱᱛᱮ ᱠᱟᱡᱽ ᱞᱟᱹᱜᱤᱫ ᱟᱵᱚᱣᱟᱜ ᱦᱚᱠ ᱠᱚᱠᱚ ᱦᱤᱡᱩᱜ ᱞᱮᱱ ᱨᱮ, ᱢᱟᱱᱮ ᱮᱱ ᱥᱚᱢᱚᱭ ᱨᱮ ᱡᱚ ᱥᱚᱨᱠᱟᱨ ᱛᱟᱦᱮᱸ ᱠᱟᱱᱟ, ᱮᱱ ᱥᱚᱢᱚᱭ ᱨᱮᱱ ᱡᱚ ᱥᱚᱨᱠᱟᱨ ᱨᱮᱱ ᱯᱩᱞᱤᱥ ᱟᱨ ᱠᱳᱢᱯᱟᱱᱤ ᱜᱩᱱᱰᱟ ᱠᱚ ᱢᱤᱥᱮ ᱠᱟᱛᱮ ᱟᱵᱚ ᱱᱮᱱ ᱡᱚ ᱚᱠᱟᱱ ᱡᱟᱭᱜᱟ ᱨᱮᱵᱚ ᱛᱤᱸᱜᱩ ᱟᱠᱟᱱᱟ, ᱱᱮᱱ ᱢᱟᱭᱟᱢ ᱞᱤᱸᱜᱤ ᱨᱮ, ᱱᱮᱱ ᱫᱚ ᱟᱨ ᱯᱟᱭᱞᱮ ᱛᱮ ᱢᱟᱭᱟᱢ ᱞᱤᱸᱜᱤ ᱞᱮᱱᱟ᱾ ᱟᱫᱚ ᱟᱵᱚ ᱩᱱ ᱡᱚ ᱯᱨᱚᱴᱮᱥᱴ ᱞᱟᱹᱜᱤᱫ ᱡᱚ ᱱᱮᱛᱟᱨ ᱨᱮᱠᱚ ᱯᱩᱞᱤᱥ ᱠᱚ ᱴᱩᱴᱤ ᱜᱚᱡ ᱞᱮᱫ ᱠᱚ ᱛᱟᱦᱮᱸ ᱠᱟᱱᱟ, ᱠᱷᱟᱹᱞᱤ ᱠᱚ ᱴᱩᱴᱤ ᱜᱚᱡ ᱠᱮᱫ ᱠᱚᱣᱟ, ᱤᱱᱟᱹᱜ ᱨᱮᱫᱚ ᱵᱟᱠᱚ ᱨᱟᱹᱥᱠᱟᱹᱭᱮᱱᱟ᱾ ᱮᱱᱠᱟ ᱪᱮ ᱟᱵᱚ ᱜᱚᱡᱟᱠᱟᱱ ᱠᱚᱲᱟ ᱟᱨ ᱠᱩᱲᱤ ᱠᱚᱣᱟᱜ ᱜᱤᱱᱤ ᱩᱵ ᱠᱚᱠᱚ ᱜᱮᱫ ᱠᱮᱫ ᱠᱚᱣᱟ ᱠᱚ᱾ ᱚᱠᱟ ᱪᱤ ᱱᱚᱣᱟ ᱢᱤᱫᱴᱟᱝ ᱥᱚᱵᱷᱭᱚ ᱥᱚᱢᱟᱡᱽ ᱨᱮ, ᱢᱤᱫᱴᱟᱝ ᱜᱚᱱᱚᱛᱚᱱᱛᱨᱚ ᱨᱟᱥᱴᱨᱚ ᱨᱮ, ᱢᱤᱫᱴᱟᱝ ᱯᱟᱞᱮ ᱥᱚᱛᱨᱩ ᱫᱤᱥᱚᱢ ᱨᱮᱱ ᱢᱤᱫᱴᱟᱝ ᱥᱚᱛᱨᱩ ᱥᱟᱞᱟᱜ ᱦᱚᱸ ᱚᱱᱠᱟ, ᱢᱟᱱᱮ ᱤᱭᱟᱹ ᱫᱚ, ᱵᱮᱵᱚᱦᱟᱨ ᱫᱚ ᱯᱟᱞᱮ ᱵᱟᱭ ᱧᱮᱞ ᱫᱟᱲᱮᱭᱟᱜᱼᱟ᱾ ᱛᱚᱵᱮ ᱠᱟᱛᱷᱟ ᱦᱩᱭᱩᱜ ᱠᱟᱱᱟ ᱡᱮ ᱟᱵᱚ ᱛᱮᱦᱮᱧ ᱡᱚ ᱱᱚᱣᱟ ᱠᱷᱟᱹᱞᱤ ᱱᱚᱰᱮ ᱦᱩᱭ ᱟᱠᱟᱱᱟ ᱚᱱᱟ ᱠᱟᱛᱷᱟ ᱫᱚ ᱵᱟᱝ, ᱯᱩᱨᱟᱹ ᱫᱤᱥᱚᱢ ᱵᱷᱚᱨ ᱨᱮ ᱱᱚᱣᱟ ᱡᱤᱱᱤᱥ ᱠᱚ ᱦᱩᱭᱩᱜ ᱠᱟᱱᱟ᱾ ᱟᱨ ᱟᱵᱚᱨᱮᱱ ᱡᱚ ᱟᱹᱫᱤᱵᱟᱹᱥᱤ ᱠᱚᱣᱟᱜ ᱚᱠᱟ ᱨᱮᱜᱮ ᱡᱚᱢᱤᱱ ᱡᱟᱭᱜᱟ ᱠᱚ ᱢᱮᱱᱟᱜᱼᱟ, ᱚᱱᱟ ᱞᱩᱴᱟᱹᱣ ᱞᱟᱹᱜᱤᱫ ᱛᱮᱦᱮᱧ ᱫᱚ ᱟᱹᱰᱤ ᱱᱩᱠᱩ ᱫᱤᱠᱩ ᱠᱚ, ᱠᱳᱢᱯᱟᱱᱤ ᱠᱚ, ᱡᱮᱛᱮ ᱥᱚᱨᱠᱟᱨ ᱨᱮ ᱢᱮᱱᱟᱜ ᱠᱚᱣᱟ, ᱩᱱᱠᱩ ᱢᱮᱥᱟ ᱠᱟᱛᱮ ᱜᱮ ᱢᱟᱱᱮ ᱠᱚ ᱨᱮᱡ ᱵᱚᱱ ᱠᱟᱱᱟ᱾ ᱛᱚ ᱱᱚᱣᱟ ᱡᱚ ᱚᱠᱟ ᱟᱵᱚ ᱫᱤᱥᱚᱢ ᱨᱮ ᱡᱚ ᱯᱷᱤᱯᱛᱷ ᱥᱤᱰᱩᱞ ᱟᱨ ᱥᱤᱠᱥᱛᱷ ᱥᱤᱰᱩᱞ ᱨᱮ ᱚᱠᱟ ᱡᱟᱭᱜᱟ ᱡᱚᱢᱤᱱ ᱠᱚ ᱢᱮᱱᱟᱜᱼᱟ, ᱪᱮ ᱚᱠᱟᱨᱮ ᱟᱹᱫᱤᱵᱟᱹᱥᱤ ᱠᱚᱜᱮ ᱟᱹᱫᱤᱵᱟᱹᱥᱤ ᱠᱚ ᱟᱨ ᱢᱮᱱᱟᱜ ᱠᱚᱣᱟ, ᱩᱱᱠᱩ ᱱᱚᱣᱟ ᱫᱤᱥᱚᱢᱮ ᱛᱮ ᱯᱩᱨᱟᱹ ᱠᱷᱚᱛᱚᱢ ᱠᱚ ᱞᱟᱹᱜᱤᱫ ᱛᱮᱦᱮᱧ ᱱᱚᱣᱟ ᱢᱤᱫᱴᱟᱝ ᱡᱳᱡᱚᱱᱟ ᱦᱚᱸ ᱪᱟᱞᱟᱣ ᱟᱠᱟᱱᱟ᱾ ᱪᱮ ᱚᱠᱟ ᱨᱮᱭᱟᱜ ᱟᱹᱰᱤ ᱢᱟᱨᱟᱝ ᱩᱫᱟᱦᱚᱨᱚᱱ ᱦᱩᱭᱩᱜ ᱠᱟᱱᱟ ᱱᱚᱰᱮ ᱡᱚ ᱟᱵᱚ ᱚᱠᱟ ᱡᱟᱭᱜᱟ ᱨᱮ ᱛᱮᱦᱮᱧ ᱵᱚ ᱛᱤᱸᱜᱩ ᱟᱠᱟᱱᱟ, ᱠᱚᱞᱤᱝᱜᱚ ᱱᱚᱜᱚᱨ᱾ ᱟᱫᱚ ᱱᱚᱜᱼᱚ ᱱᱚᱣᱟ ᱡᱟᱭᱜᱟ ᱫᱚ ᱦᱩᱭᱩᱜ ᱠᱟᱱᱟ ᱢᱟᱭᱚᱢ ᱞᱤᱸᱜᱤ, ᱚᱠᱟ ᱨᱮ ᱪᱮ 2006 ᱢᱚᱥᱤᱦᱟ ᱡᱟᱱᱩᱣᱟᱨᱤ 2 ᱛᱟᱹᱨᱤᱠᱷ ᱨᱮ ᱟᱵᱚ 13ᱴᱤ ᱡᱤᱵᱚᱱ ᱥᱤᱫᱷᱟ ᱥᱚᱲᱚᱠ ᱵᱷᱟᱵᱽ ᱨᱮ, ᱢᱟᱱᱮ, ᱯᱩᱞᱤᱥ ᱜᱩᱲᱤ ᱨᱮ ᱪᱟᱞᱟᱣ ᱮᱱᱟ᱾ ᱟᱨ ᱱᱚᱣᱟ ᱡᱚ ᱟᱵᱚ ᱚᱱᱟ ᱛᱟᱭᱚᱢ ᱛᱮᱦᱚᱸ ᱟᱨ 50-40 ᱡᱚᱱ ᱠᱷᱚᱱ ᱦᱚᱲ ᱠᱚ ᱚᱠᱟ ᱠᱚ ᱟᱦᱚᱛ ᱡᱟᱱᱟ, ᱚᱠᱟ ᱥᱚᱨᱠᱟᱨ ᱦᱮᱞᱯ ᱦᱚᱸ ᱵᱟᱠᱚ ᱧᱟᱢ ᱟᱠᱟᱫᱼᱟ᱾ ᱟᱫᱚ ᱚᱱᱟ ᱞᱟᱹᱜᱤᱫ ᱛᱮ ᱟᱵᱚ ᱱᱚᱣᱟ ᱩᱭᱦᱟᱹᱨ ᱫᱚᱦᱚᱭ ᱞᱟᱹᱜᱤᱫ, ᱟᱫᱚ ᱱᱚᱣᱟ ᱦᱟᱹᱛᱤᱧ ᱪᱟᱠᱟᱛᱟᱞ ᱞᱟᱹᱜᱤᱫ ᱱᱤᱥᱪᱤᱱᱛᱚ ᱟᱵᱚ ᱛᱮᱦᱮᱧ ᱵᱚ ᱯᱟᱞᱚᱱᱚᱭ ᱠᱟᱱᱟ᱾ ᱢᱮᱱᱠᱷᱟᱱ ᱟᱫᱚ ᱱᱚᱜᱼᱚ ᱱᱚᱝᱠᱟᱱ ᱡᱤᱱᱤᱥ ᱟᱞᱚᱢᱟ ᱦᱩᱭᱩᱜ ᱠᱟ, ᱟᱨ ᱡᱩᱫᱤ ᱦᱩᱭᱩᱜᱼᱟ, ᱛᱚᱵᱮ ᱟᱹᱫᱤᱵᱟᱹᱥᱤ ᱥᱚᱢᱟᱡᱽ ᱯᱟᱦᱴᱟ ᱠᱷᱚᱱ ᱱᱚᱣᱟ ᱟᱹᱰᱤ ᱡᱚᱵᱚᱨᱫᱚᱥᱛ ᱵᱤᱨᱳᱫᱷᱚᱜᱼᱟ, ᱠᱷᱟᱹᱞᱤ ᱠᱚᱞᱤᱝᱜᱚ ᱱᱚᱜᱚᱨ ᱨᱮᱫᱚ ᱵᱟᱝ, ᱜᱚᱴᱟ ᱫᱤᱥᱚᱢ ᱨᱮ᱾ ᱛᱚ ᱚᱱᱟ ᱟᱹᱵᱤᱱ ᱡᱟᱹᱨᱤᱭᱟᱹ ᱨᱮ, ᱛᱮᱦᱮᱧ ᱟᱹᱫᱤᱢ ᱱᱤᱭᱩᱡᱽ ᱡᱟᱹᱨᱤᱭᱟᱹ ᱨᱮ ᱟᱹᱞᱤᱧ ᱡᱮᱛᱮ ᱵᱚᱭᱦᱟ ᱟᱨ ᱵᱚᱦᱤᱱ ᱠᱚ ᱫᱤᱥᱚᱢ ᱨᱮ ᱢᱮᱱᱟᱜ ᱠᱚᱣᱟ, ᱟᱵᱚᱣᱟᱜ ᱠᱷᱮᱨᱣᱟᱲ ᱟᱹᱫᱤᱵᱟᱹᱥᱤ ᱠᱚ, ᱡᱚᱛᱚ ᱜᱮᱞᱤᱧ ᱟᱹᱰᱤ ᱟᱹᱰᱤ ᱛᱮᱦᱮᱧ ᱛᱤᱥᱤᱝ ᱫᱤᱱ ᱨᱮᱭᱟᱜ ᱟᱹᱰᱤ ᱥᱩᱵᱷᱚ ᱠᱟᱢᱱᱟ ᱞᱤᱧ ᱮᱢᱟ ᱠᱚ ᱠᱟᱱᱟ᱾ ᱟᱨ ᱥᱟᱹᱵᱤᱱ ᱫᱤᱥᱚᱢ ᱨᱮ ᱡᱮᱛᱮᱱᱟᱜ ᱟᱵᱚ ᱟᱹᱫᱤᱵᱟᱹᱥᱤ ᱠᱚ ᱢᱮᱱᱟᱜ, ᱟᱵᱚ ᱮᱠᱡᱚᱴᱚᱱ ᱢᱟ ᱟᱨ ᱟᱵᱚᱣᱟᱜ ᱦᱟᱥᱟ, ᱚᱛ ᱟᱨ ᱫᱟᱜ ᱚᱠᱟ ᱪᱤ ᱟᱵᱚᱣᱟᱜ ᱟᱹᱫᱤᱢ ᱚᱫᱷᱤᱠᱟᱨ ᱠᱟᱱᱟ ᱟᱨ ᱚᱠᱟ ᱪᱤ ᱛᱮᱦᱮᱧ ᱥᱚᱝᱵᱤᱫᱷᱟᱱ ᱨᱮᱦᱚᱸ ᱢᱮᱱᱟᱜᱼᱟ ᱟᱵᱚ ᱧᱟᱢᱮ ᱛᱮᱭᱟᱜ ᱠᱟᱛᱷᱟ, ᱚᱱᱟ ᱵᱚ ᱧᱟᱢᱮ ᱠᱟᱱᱟ, ᱱᱚᱣᱟ ᱢᱮᱥᱟ ᱠᱟᱛᱮ ᱵᱚᱱ ᱞᱟᱹᱲᱦᱟᱹᱭᱟ᱾ ᱢᱟ ᱡᱚᱛᱚ ᱜᱮ ᱡᱚᱦᱟᱨ ᱜᱮ᱾ ᱵᱟᱵᱩᱞᱤ ᱦᱟᱭᱵᱨᱩ, ᱵᱤᱥᱛᱷᱟᱯᱤᱛ ᱡᱚᱢᱤᱭᱟᱨᱟ ᱠᱷᱮᱛᱤᱜᱨᱚᱥᱛᱚ ᱵᱤᱪᱟᱨ ᱢᱚᱧᱪ ᱥᱚᱵᱷᱟ᱾ ᱪᱤᱱᱟ ᱵᱤᱱ ᱠᱟᱡᱤᱭᱟ ᱛᱤᱥᱤᱧᱟᱜ ᱫᱤᱱ ᱤᱫᱤ ᱠᱟᱛᱮ ᱥᱚᱨᱠᱟᱨ ᱯᱟᱦᱴᱟ ᱟᱵᱚᱨᱮᱱ ᱦᱚᱲ ᱠᱚ, ᱱᱤᱨᱤᱦᱚ ᱟᱹᱫᱤᱵᱟᱹᱥᱤ ᱠᱚᱠᱚ ᱜᱚᱡ ᱦᱚᱪᱚ ᱞᱮᱱᱟ ᱛᱮᱦᱮᱧᱟᱜ ᱫᱤᱱ ᱨᱮ? ᱱᱤᱭᱟᱹ ᱫᱚ ᱮᱥᱩ ᱫᱩᱠ ᱨᱮᱭᱟᱜ ᱠᱟᱡᱤ᱾ 2006 ᱨᱮ ᱚᱠᱚᱱ ᱜᱩᱞᱤᱠᱟᱱᱰ ᱦᱩᱭᱱᱟ, ᱟᱹᱫᱤᱵᱟᱹᱥᱤ ᱠᱚᱫᱚ ᱯᱩᱞᱤᱥ ᱞᱚ, ᱥᱚᱨᱠᱟᱨ ᱞᱚ ᱚᱛᱮ ᱞᱟᱹᱜᱤᱫ, ᱡᱟᱭᱜᱟ ᱞᱟᱹᱜᱤᱫ ᱡᱚᱵᱚᱨᱫᱚᱥᱛᱤ ᱟᱹᱫᱤᱵᱟᱹᱥᱤ ᱠᱚ ᱛᱟᱦᱮᱸ ᱛᱮ ᱡᱟᱭᱜᱟ ᱠᱮᱛᱮ ᱤᱱᱰᱟᱥᱴᱨᱤ ᱠᱚ ᱮᱢᱟᱫ ᱠᱚᱣᱟ, ᱥᱚᱨᱠᱟᱨ ᱮᱢᱟᱫ ᱠᱚᱣᱟ, ᱤᱱᱟᱹ ᱞᱟᱹᱜᱤᱫ ᱞᱟᱹᱲᱦᱟᱹᱭ ᱦᱩᱭᱱᱟ᱾ ᱤᱱ ᱞᱟᱹᱲᱦᱟᱹᱭ ᱨᱮ ᱚᱱᱠᱟ ᱨᱮ 14 ᱡᱚᱱ ᱟᱹᱫᱤᱵᱟᱹᱥᱤ ᱦᱚᱲ ᱠᱚ ᱜᱚᱡ ᱮᱱᱟ, 60-70 ᱡᱚᱱ ᱠᱚ ᱤᱱᱡᱚᱨ ᱞᱮᱱᱟ᱾ ᱛᱚ ᱤᱱᱟᱹ ᱞᱟᱹᱜᱤᱫ ᱛᱤᱥᱤᱧ ᱢᱮᱛᱟᱫᱮ, 19 ᱥᱟᱞ ᱠᱮ ᱵᱟᱫ ᱛᱤᱥᱤᱧ 20 ᱥᱟᱞ ᱥᱟᱦᱤᱫ ᱫᱤᱵᱚᱥ ᱞᱮ ᱢᱟᱱᱟᱣ ᱠᱮᱫᱟ᱾ ᱟᱞᱮ ᱱᱮᱛᱟᱨ ᱡᱤᱛᱱᱟ ᱟᱵᱚ ᱡᱟᱡᱽᱯᱩᱨ ᱡᱤᱞᱟ ᱨᱮ ᱟᱵᱚ ᱟᱹᱫᱤᱵᱟᱹᱥᱤ ᱠᱚ ᱢᱮᱱᱟᱜ ᱠᱚᱣᱟ, ᱥᱚᱵᱮᱱ ᱠᱚ ᱢᱤᱥᱮ ᱠᱟᱛᱮ ᱥᱟᱦᱤᱫ ᱫᱤᱵᱚᱥ ᱢᱟᱱᱟᱣ ᱠᱮᱫᱟ᱾ ᱪᱮᱫ ᱵᱤᱱ ᱞᱟᱹᱭᱟ, ᱛᱮᱦᱮᱧᱟᱜ ᱫᱤᱱ ᱨᱮᱦᱚᱸ ᱥᱚᱨᱠᱟᱨ ᱟᱹᱫᱤᱵᱟᱹᱥᱤ ᱠᱚᱣᱟᱜ ᱡᱟᱭᱜᱟ ᱡᱳᱨ ᱡᱚᱵᱚᱨᱫᱚᱥᱛ ᱮ ᱤᱫᱤᱭᱮᱫᱼᱟ, ᱟᱠᱚᱣᱟᱜ ᱦᱚᱠ ᱚᱫᱷᱤᱠᱟᱨ ᱵᱟᱝ ᱮᱢ ᱠᱟᱛᱮᱫ, ᱪᱮᱫ ᱵᱤᱱ ᱞᱟᱹᱭᱟ ᱚᱱᱟ ᱤᱫᱤ ᱠᱟᱛᱮᱫ? ᱱᱤᱱᱟ ᱫᱚ ᱮᱥᱩ ᱜᱩᱨᱩᱛᱚᱨ ᱠᱟᱡᱤ ᱛᱮᱱᱮ, ᱱᱟ ᱠᱷᱟᱞᱤ ᱱᱤᱱᱛᱟ ᱨᱮᱭᱟᱜ ᱥᱩᱢᱩᱝ ᱫᱚ ᱠᱟᱡᱮ, ᱥᱟᱨᱟ ᱵᱷᱟᱨᱚᱛ ᱵᱚᱨᱥᱚ ᱨᱮ ᱡᱤᱛᱱᱟ ᱠᱚᱱ ᱠᱚᱱ ᱯᱷᱤᱯᱛᱷ ᱥᱤᱰᱩᱞ, ᱥᱤᱠᱥᱛᱷ ᱥᱤᱰᱩᱞ ᱠᱚ ᱡᱟᱭᱜᱟ ᱠᱚ ᱢᱮᱱᱟᱜ ᱠᱚ, ᱟᱹᱫᱤᱵᱟᱹᱥᱤ ᱠᱚᱣᱟᱜ ᱜᱮ ᱡᱟᱭᱜᱟ, ᱮᱱ ᱡᱟᱭᱜᱟ ᱠᱚᱨᱮ ᱱᱟ ᱥᱚᱨᱠᱟᱨ ᱡᱚᱵᱚᱨᱫᱚᱥᱛᱤ ᱡᱟᱢᱤ ᱚᱫᱷᱤᱜᱨᱚᱦᱚᱱ ᱡᱚ ᱯᱟᱭᱴᱤ ᱵᱟᱭ ᱛᱮᱱᱮ ᱠᱚ, ᱛᱚ ᱮᱱ ᱨᱮᱭᱟᱜ ᱨᱤᱭᱟᱠᱥᱚᱱ ᱥᱟᱢᱮ ᱟᱹᱫᱤᱵᱟᱹᱥᱤ ᱠᱚ ᱛᱟᱨᱮ ᱢᱮᱱᱟᱜ, ᱮᱥ ᱡᱩᱞᱩᱥ ᱢᱮᱱᱟᱜ, ᱱᱟ ᱱᱤᱱᱛᱟ ᱵᱚ ᱞᱟᱹᱭ ᱠᱟᱱᱟ ᱥᱤ ᱱᱟ ᱚᱸᱰᱚ ᱢᱤᱥᱮ ᱟᱵᱚ ᱱᱤᱱᱛᱟ ᱡᱟᱡᱽᱯᱩᱨ ᱡᱤᱞᱟ ᱨᱮ ᱥᱟᱢᱮ ᱟᱹᱫᱤᱵᱟᱹᱥᱤ ᱠᱚ ᱟᱠᱚᱣᱟᱜ ᱚᱥᱛᱨᱚ ᱥᱚᱥᱛᱨᱚ ᱥᱮ ᱞᱮᱠᱟᱨ ᱚᱱᱟ ᱡᱚᱞ ᱡᱚᱝᱜᱚᱞ ᱡᱟᱢᱤᱱ ᱞᱟᱹᱜᱤᱫ ᱮᱱ ᱫᱤᱯᱤ ᱞᱟᱝ ᱵᱤᱨᱥᱟ ᱢᱩᱱᱰᱟ ᱛᱮᱜᱮ ᱚᱱᱟ ᱠᱤ ᱞᱟᱲᱟᱭ ᱠᱤᱱ ᱴᱟᱭᱤᱯ ᱠᱟᱱᱟ᱾ ᱮᱱ ᱞᱟᱲᱟᱭ ᱞᱟᱹᱜᱤᱫ ᱱᱚᱰᱮ ᱢᱤᱥᱮ ᱠᱚ ᱯᱨᱚᱥᱱᱚ ᱥᱤᱠᱟᱭᱮᱱᱟ᱾ ᱥᱤᱠᱚ ᱞᱮᱞ ᱠᱮᱫᱟ ᱞᱮ ᱥᱤ ᱱᱤᱱᱛᱟ ᱨᱮ ᱟᱵᱚ ᱡᱚ ᱟᱹᱫᱤᱵᱟᱹᱥᱤ ᱠᱚᱣᱟᱜ ᱡᱟᱭᱜᱟ ᱢᱮᱱᱟᱜᱼᱟ, ᱱᱚᱰᱮ ᱤᱱᱰᱟᱥᱴᱨᱤ ᱦᱩᱭᱩᱜ ᱠᱟᱱᱟ, ᱢᱟᱭᱤᱱᱥ ᱮᱠᱥᱴᱮᱱᱥᱚᱱ ᱚᱛᱮ ᱥᱮᱱᱚᱜ ᱠᱟᱱᱟ, ᱚᱱᱟ ᱫᱚ ᱟᱹᱫᱤᱵᱟᱹᱥᱤ ᱠᱚ ᱡᱟᱱ ᱞᱟᱵᱷ ᱠᱟᱜ ᱠᱟᱱᱟ᱾ ᱟᱡᱟᱫ ᱠᱟ ᱵᱟᱫ ᱵᱷᱤ ᱱᱚᱣᱟ ᱠᱚ ᱱᱟᱢ ᱠᱟᱱᱟ, ᱯᱤᱪᱷᱞᱟ 35 ᱥᱟᱞ ᱦᱩᱣᱟ ᱥᱚᱨᱠᱟᱨ ᱴᱟᱭ ᱠᱮᱫᱟ, ᱮᱛᱟᱨ ᱠᱚ ᱱᱟᱢ ᱠᱮᱫᱟ, ᱚᱱᱟ 10 ᱥᱟᱞ ᱵᱟᱫ ᱱᱟ ᱡᱚ ᱥᱚᱨᱠᱟᱨ ᱢᱮᱱᱮ ᱮᱱᱰᱮ ᱠᱟᱞᱮ ᱱᱟᱢᱮ ᱴᱟᱭ, ᱠᱟᱞᱮ ᱱᱟᱢᱮ᱾ ᱛᱚ ᱤᱱᱟ ᱢᱮᱱᱛᱮ ᱱᱟ ᱟᱹᱫᱤᱵᱟᱹᱥᱤ ᱠᱚ ᱤᱱᱟ ᱢᱟᱱᱚᱥᱤᱠ ᱥᱛᱚᱨ ᱨᱮ ᱠᱚ ᱯᱨᱤᱯᱮᱭᱟᱨ ᱮᱱᱟ᱾ ᱪᱤᱠᱟ ᱜᱮ ᱚᱸᱰᱚ ᱡᱟᱭᱜᱟ ᱠᱟᱞᱮ ᱮᱢᱮᱭᱟ, ᱚᱸᱰᱚ ᱟᱞᱮ ᱤᱱᱰᱟᱥᱴᱨᱤ ᱠᱟ ᱫᱚᱨᱠᱟᱨᱟ, ᱟᱞᱮ ᱡᱟᱦᱟᱱ ᱢᱟᱭᱤᱱᱥ ᱠᱟ ᱫᱚᱨᱠᱟᱨᱟ, ᱟᱞᱮ ᱟᱞᱮᱭᱟᱜ ᱡᱟᱭᱜᱟ ᱫᱚᱨᱠᱟᱨᱟ, ᱟᱞᱮ ᱟᱹᱫᱤᱵᱟᱹᱥᱤ ᱦᱚᱲ ᱠᱚ, ᱟᱞᱮ ᱪᱟᱥᱵᱟᱥ ᱦᱚᱲ ᱠᱚ, ᱟᱞᱮ ᱪᱟᱥᱵᱟᱥ ᱠᱚ ᱪᱟᱞᱟᱣᱱᱟ᱾ ᱤᱱᱟ ᱢᱮᱱᱛᱮ ᱚᱱᱟ ᱫᱚ ᱱᱮᱠᱥᱴ ᱡᱟᱢᱤ ᱚᱫᱷᱤᱜᱨᱚᱦᱚᱱ ᱡᱟᱡᱽᱯᱩᱨ ᱠᱟᱞᱤᱝᱜᱚᱱᱚᱜᱚᱨ ᱠᱟᱞᱮ ᱵᱟᱭ ᱫᱟᱹᱭ ᱦᱚᱪᱚ ᱠᱚᱣᱟ᱾ ᱚᱸᱰᱚ ᱤᱱᱟ ᱞᱟᱹᱜᱤᱫ ᱥᱚᱨᱠᱟᱨ ᱚᱸᱰᱚ ᱢᱤᱥᱮ ᱡᱩᱫᱤ ᱡᱚᱵᱚᱨᱫᱚᱥᱛᱤ ᱞᱤᱭᱟ, ᱮᱱ ᱫᱚ 2006 ᱥᱮ ᱵᱷᱚᱭᱚᱝᱠᱚᱨ ᱯᱚᱨᱤᱱᱟᱢ ᱦᱚᱵᱟᱣᱟ᱾ ᱮᱱ ᱯᱚᱨᱤᱱᱟᱢ ᱞᱟᱹᱜᱤᱫ ᱥᱚᱨᱠᱟᱨ ᱦᱚᱸ ᱫᱟᱹᱭᱩᱜᱼᱟ, ᱚᱸᱰᱮ ᱱᱮᱱ ᱠᱚᱨᱯᱳᱨᱮᱴ ᱥᱮᱠᱴᱚᱨ ᱦᱚᱸ ᱫᱟᱹᱭᱩᱜᱼᱟ᱾ ᱟᱹᱫᱤᱵᱟᱹᱥᱤᱭᱟᱜ ᱡᱚᱱᱢᱚ ᱫᱚ ᱪᱮᱫ ᱥᱚᱵᱩᱲᱮ ᱥᱚᱝᱜᱷᱚᱨᱥᱚ ᱵᱤᱨᱳᱫᱷ ᱞᱟᱹᱜᱤᱫ, ᱥᱚᱨᱠᱟᱨ ᱵᱤᱨᱳᱫᱷ ᱨᱮ ᱥᱚᱵᱩᱲᱮ ᱛᱟᱯᱟᱢ ᱨᱮᱜᱮ ᱠᱚ ᱛᱟᱦᱮᱱ ᱠᱟᱱᱟ? ᱪᱮᱫ ᱵᱤᱱ ᱢᱮᱱᱟ ᱱᱚᱣᱟ ᱤᱫᱤ ᱠᱟᱛᱮᱫ? ᱤᱱᱟ ᱠᱟᱡᱤ ᱨᱮᱫᱚ ᱤᱱᱟᱹᱜᱮ ᱡᱚᱛᱚ ᱥᱚᱢᱡᱷᱟᱣ ᱛᱮᱜᱮ ᱦᱚᱵᱟᱣᱟ᱾ ᱪᱮᱫᱟᱜ ᱢᱮᱱᱛᱮ ᱡᱮ ᱱᱟ ᱥᱟᱝᱵᱤᱫᱷᱟᱱᱤᱠ ᱡᱚ ᱚᱫᱷᱤᱠᱟᱨ ᱵᱚᱱ ᱧᱟᱢ ᱛᱟᱨᱟ, ᱪᱮᱫ ᱨᱮᱱ ᱡᱚᱞ ᱡᱚᱝᱜᱚᱞ ᱡᱟᱢᱤᱱ ᱨᱮᱱ ᱢᱟᱹᱞᱤᱠ ᱫᱚ ᱵᱟᱭᱱᱟ ᱟᱹᱫᱤᱵᱟᱹᱥᱤ᱾ ᱤᱱᱟ ᱢᱮᱱᱛᱮ ᱟᱞᱮ ᱯᱟᱭ ᱛᱮᱨᱚ ᱪᱮ ᱟᱞᱮ ᱦᱚᱸ ᱤᱱᱫᱟᱨ ᱮᱱ ᱠᱟᱡᱤ ᱠᱟᱱᱟ᱾ ᱪᱮ ᱟᱞᱮ, ᱟᱜᱟᱨ ᱟᱞᱮ ᱢᱟᱹᱞᱤᱠ ᱠᱚ, ᱟᱜᱟᱨ ᱟᱞᱮᱭᱟᱜ ᱚᱛᱮ ᱨᱮ ᱤᱱᱰᱟᱥᱴᱨᱤ ᱦᱩᱭᱩᱜᱼᱟ, ᱫᱤᱥᱚᱢ ᱨᱮᱭᱟᱜ ᱰᱮᱵᱷᱞᱚᱯᱢᱮᱱᱴ ᱞᱟᱹᱜᱤᱫ ᱨᱮᱭᱚ, ᱪᱤ ᱥᱴᱮᱴ ᱨᱮᱭᱟᱜ ᱰᱮᱵᱷᱞᱚᱯᱢᱮᱱᱴ ᱞᱟᱹᱜᱤᱫ ᱡᱚᱠᱷᱚᱱ ᱠᱟᱡᱤ ᱥᱚᱨᱠᱟᱨ ᱠᱚ ᱠᱟᱡᱤ ᱠᱟᱱᱟ, ᱮᱱᱨᱮ ᱡᱩᱫᱤ ᱟᱞᱮ ᱚᱛ ᱨᱮᱱ ᱢᱟᱹᱞᱤᱠ ᱠᱚ, ᱡᱟᱭᱜᱟ ᱨᱮᱱ ᱢᱟᱹᱞᱤᱠ ᱠᱚ, ᱟᱠᱚ ᱤᱱᱰᱟᱥᱴᱨᱤ ᱨᱮᱱ ᱢᱟᱹᱞᱤᱠ ᱠᱚ, ᱠᱤᱱᱛᱩ ᱢᱟᱹᱞᱤᱠ ᱢᱟᱹᱞᱤᱠ ᱦᱤᱥᱟᱹᱵ ᱛᱮ ᱫᱩᱠ ᱨᱮ ᱫᱚ ᱡᱟᱯᱟ ᱠᱟᱱᱟ᱾ ᱠᱤᱱᱛᱩ ᱯᱨᱚᱯᱷᱤᱴ ᱥᱮᱭᱟᱨᱤᱝ 50-50 ᱥᱮᱭᱟᱨ ᱦᱚᱸ ᱵᱟᱝ᱾ ᱮᱱᱨᱮ ᱫᱚ ᱡᱟᱭᱜᱟ ᱞᱮ ᱮᱢᱟ ᱠᱚᱣᱟ, ᱠᱤᱱᱛᱩ ᱱᱟᱦᱟᱜ ᱡᱟᱭᱜᱟ ᱮᱢᱟ ᱠᱚ ᱜᱮᱭᱟ ᱵᱟᱹᱱᱩᱜᱼᱟ᱾